ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱞᱤᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱵᱚᱱᱟ᱾ ᱟᱞᱮ ᱦᱚᱸ ᱢᱚᱴᱟᱢᱩᱴᱤ ᱱᱤᱛᱚᱜ ᱫᱚ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱢᱟ ᱥᱮᱛᱟᱜ ᱠᱷᱚᱱ ᱜᱮ ᱫᱟᱜᱮᱜᱼᱟ ᱛᱟᱦᱮᱸᱫ, ᱚᱱᱟ ᱤᱫᱤ ᱛᱮ ᱵᱞᱚᱜ ᱦᱚᱸ ᱞᱮᱴ ᱫᱷᱟᱨᱟ ᱜᱮᱵᱚᱱ ᱮᱦᱚᱵ ᱟᱠᱟᱜᱼᱟ᱾ ᱟᱨ ᱱᱚᱛᱮ ᱵᱚᱱ ᱧᱮᱞᱮᱫᱼᱟ ᱪᱮ ᱪᱮᱫ ᱞᱮᱠᱟ ᱩᱱᱟᱹᱣ ᱟᱠᱟᱜᱼᱟ, ᱱᱚᱛᱮ ᱯᱩᱨᱟᱹ ᱵᱚᱛᱚᱨ ᱜᱮ ᱩᱱᱟᱹᱣ ᱟᱠᱟᱜᱼᱟᱭ᱾ ᱟᱨ ᱫᱟᱜ ᱫᱚ ᱱᱟᱦᱟᱜ ᱛᱤᱱᱟᱹᱜ ᱮ ᱫᱟᱜᱟ ᱪᱮ ᱵᱟᱝᱟ, ᱟᱨ ᱩᱱᱤ ᱛᱟᱨᱟ ᱵᱟᱹᱦᱩ ᱦᱤᱡᱩᱜ ᱢᱮ, ᱩᱱᱤ ᱛᱟᱨᱟ ᱚᱱᱛᱮ ᱪᱟᱞᱟᱣ ᱞᱮᱱᱟ ᱛᱟᱦᱮᱸᱫ᱾ ᱱᱚᱛᱮ ᱜᱮᱵᱚᱱ ᱧᱮᱞ ᱧᱚᱜᱟ ᱪᱮᱫ ᱞᱮᱠᱟ ᱧᱮᱞᱚᱜ ᱠᱟᱱᱟ᱾ ᱚᱱᱮ ᱚᱱᱠᱟ ᱯᱩᱨᱟᱹ ᱱᱚᱝᱠᱟᱛᱮ ᱜᱚᱴᱟ ᱯᱩᱨᱟᱹᱭ ᱨᱤᱢᱤᱞ ᱟᱠᱟᱜᱼᱟ᱾ ᱟᱨ ᱱᱚᱛᱮ ᱫᱚ ᱯᱩᱨᱟᱹ ᱥᱟᱯᱷᱟ ᱜᱮᱭᱟ ᱚᱠᱟ ᱠᱚᱨᱮ ᱪᱚᱝ᱾ ᱛᱚ ᱚᱱᱠᱟ ᱜᱮ ᱱᱟᱦᱟᱜ ᱛᱮᱦᱮᱧ ᱫᱚ ᱫᱟᱜᱽ ᱜᱮᱭᱟ ᱱᱟᱦᱟᱜ, ᱚᱱᱠᱟ ᱧᱮᱞᱚᱜ ᱠᱟᱱᱟ᱾ ᱱᱚᱛᱮ ᱢᱟ ᱯᱩᱨᱟᱹ ᱠᱷᱟᱛᱟᱨᱱᱟᱠ ᱮ ᱩᱱᱟᱹᱣ ᱟᱠᱟᱜᱼᱟ᱾ ᱱᱚᱜᱼᱚᱭ ᱧᱮᱞᱚᱜ ᱠᱟᱱᱟ ᱪᱮᱫ ᱞᱮᱠᱟ᱾ ᱵᱟᱹᱦᱩ ᱱᱟᱦᱟᱜ ᱮ ᱵᱮᱥ ᱤᱫᱤ ᱜᱚᱫ ᱟᱠᱟᱱᱟ ᱱᱤᱛᱚᱜ ᱫᱚ᱾ ᱱᱩᱭ ᱛᱟᱨᱟ ᱯᱟᱹᱪᱷᱞᱟᱹ ᱥᱮᱫ ᱨᱮ ᱢᱮᱱᱟᱭᱟ᱾ ᱪᱮᱫ ᱪᱚᱭ ᱠᱤᱨᱤᱧ ᱞᱟᱹᱜᱤᱫ ᱫᱚ ᱵᱟᱨᱦᱮ ᱨᱮ ᱯᱷᱨᱤ ᱵᱟᱞᱟ ᱠᱚ ᱦᱮᱡ ᱟᱠᱟᱱᱟ, ᱟᱫᱚ ᱚᱸᱰᱮ ᱪᱮᱫ ᱪᱚᱭ ᱠᱤᱨᱤᱧ ᱞᱟᱹᱜᱤᱫ ᱫᱚ ᱚᱱᱟ ᱤᱫᱤ ᱛᱮ ᱯᱩᱭᱥᱟᱹᱭ ᱚᱰᱚᱠᱮᱜᱼᱟ ᱱᱚᱛᱮ ᱠᱷᱚᱱ᱾ ᱦᱮᱸ, ᱱᱚᱰᱮ ᱞᱟᱹᱭ ᱧᱚᱜ ᱢᱮ, ᱛᱤᱱᱟᱹᱜ ᱮᱢ ᱵᱮᱥ ᱧᱚᱜ ᱟᱠᱟᱱᱟ? ᱵᱮᱥ ᱱᱟᱹᱧ᱾ ᱵᱮᱥ ᱟᱠᱟᱱᱟᱭ, ᱟᱨ ᱠᱤᱪᱷᱤ ᱠᱚᱢ ᱥᱚᱢ ᱫᱷᱟᱨᱟ ᱵᱚᱦᱚᱜ ᱠᱚ ᱦᱟᱹᱥᱩ ᱫᱷᱟᱨᱟᱭ ᱠᱟᱱᱟ᱾ ᱛᱮᱦᱮᱧ ᱦᱚᱸᱞᱤᱧ ᱪᱟᱞᱟᱣ ᱞᱮᱱᱟ ᱵᱟᱡᱟᱨ ᱥᱮᱫ ᱛᱟᱦᱮᱸᱫ, ᱨᱟᱱ ᱠᱚ ᱟᱹᱜᱩ ᱵᱟᱲᱟ ᱟᱠᱟᱫ ᱵᱚᱱ, ᱟᱨ ᱠᱟᱹᱡ ᱮ ᱵᱮᱥ ᱧᱚᱜ ᱞᱮᱱ ᱜᱮ, ᱤᱱᱟᱹ ᱯᱚᱨᱮ ᱱᱟᱦᱟᱜ ᱵᱟᱨ ᱯᱮ ᱫᱤᱱ ᱯᱚᱨᱮ ᱜᱮ ᱥᱚᱨᱴ ᱵᱷᱤᱰᱤᱭᱳ ᱵᱚᱱ ᱟᱹᱜᱩᱭᱟ ᱱᱟᱦᱟᱜ᱾ ᱪᱮ ᱪᱮᱫ ᱮᱢ ᱢᱮᱱᱟ? ᱦᱳᱭ᱾ ᱦᱮᱸ? ᱦᱳᱭ᱾ ᱦᱟᱯᱮ, ᱱᱚᱰᱮ ᱯᱩᱭᱥᱟᱹ ᱧᱟᱢ ᱦᱩᱭ ᱞᱮᱜᱮ, ᱠᱩᱞᱤᱭᱮ ᱠᱟᱱᱟ ᱵᱚᱱ ᱱᱟᱦᱟᱜ ᱟᱡ ᱜᱮ᱾ ᱞᱟᱹᱭ ᱧᱚᱜ ᱢᱮ ᱱᱚᱰᱮ᱾ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱟᱨ ᱪᱮᱫ ᱞᱮᱠᱟ, ᱛᱤᱱᱟᱹᱜ ᱮᱢ ᱵᱮᱥ ᱮᱱᱟ ᱪᱮ ᱟᱨᱦᱚᱸ ᱤᱱᱠᱟᱹ ᱜᱮᱢ ᱵᱩᱡᱷᱟᱹᱣᱮᱫᱼᱟ? ᱵᱮᱥ ᱟᱠᱟᱱᱟᱹᱧ᱾ ᱵᱮᱥ ᱠᱟᱱᱟᱢ ᱛᱚ? ᱟᱨ ᱛᱤᱱᱟᱹᱜ ᱫᱤᱱ ᱯᱚᱨᱮ ᱥᱚᱨᱴ ᱵᱷᱤᱰᱤᱭᱳ ᱦᱤᱡᱩᱜᱼᱟ? ᱱᱚᱰᱮ ᱠᱚ ᱠᱩᱞᱤ ᱠᱟᱱᱟ ᱟᱵᱚᱨᱮᱱ ᱵᱚᱭᱦᱟ ᱢᱤᱥᱨᱟ ᱠᱚ᱾ ᱯᱮ ᱯᱩᱱ ᱫᱤᱱ᱾ ᱯᱮ ᱯᱩᱱ ᱫᱤᱱ, ᱟᱨ ᱯᱮ ᱯᱩᱱ ᱫᱤᱱ ᱯᱚᱨᱮ ᱜᱮ ᱱᱟᱦᱟᱜ ᱥᱚᱨᱴ ᱵᱷᱤᱰᱤᱭᱳ, ᱱᱟᱣᱟ ᱥᱚᱨᱴ ᱵᱷᱤᱰᱤᱭᱳ ᱵᱚᱱ ᱟᱹᱜᱩᱭᱟ᱾ ᱯᱩᱨᱟᱹ ᱫᱷᱟᱢᱟᱠᱟᱫᱟᱨ ᱥᱚᱨᱴ ᱵᱷᱤᱰᱤᱭᱳ ᱵᱚᱱ ᱟᱹᱜᱩᱭᱟ᱾ ᱟᱨ ᱱᱚᱜᱼᱚ ᱱᱚᱝᱠᱟᱱᱟᱜ ᱯᱷᱤᱴᱯᱷᱟᱴ ᱨᱮᱜᱮ ᱢᱮᱱᱟᱭᱟ ᱛᱮᱦᱮᱧ ᱫᱚ᱾ ᱚᱱᱠᱟ ᱨᱩᱣᱟᱹ ᱠᱚᱫᱚ ᱱᱟᱦᱟᱜ ᱠᱚᱢ ᱜᱚᱫ ᱟᱠᱟᱱᱟ, ᱠᱷᱟᱹᱞᱤ ᱵᱚᱦᱚᱜ ᱦᱟᱹᱥᱩ ᱱᱟᱦᱟᱜ ᱱᱟᱥᱮ ᱱᱟᱥᱮ ᱢᱮᱱᱟᱜ ᱧᱚᱜ, ᱚᱱᱟ ᱱᱟᱦᱟᱜ ᱪᱟᱵᱟ ᱤᱫᱤᱜ ᱠᱟᱱᱟ᱾ ᱟᱫᱚ ᱱᱚᱜᱼᱚ ᱱᱚᱝᱠᱟ ᱜᱮ ᱢᱮᱱᱟᱜ ᱵᱚᱱᱟ ᱛᱮᱦᱮᱧ ᱫᱚ ᱱᱟᱯᱟᱭ ᱵᱟᱲᱟ ᱨᱮᱜᱮ᱾ ᱟᱨ ᱫᱮᱞᱟ ᱱᱤᱛᱚᱜ ᱫᱚ ᱵᱤᱴᱤ ᱟᱨ ᱟᱭᱳ ᱥᱟᱞᱟᱜ ᱵᱚᱱ ᱧᱟᱯᱟᱢᱟ᱾ ᱩᱱᱠᱤᱱ ᱥᱠᱩᱞ ᱠᱷᱚᱱ ᱠᱤᱱ ᱨᱩᱣᱟᱹᱲ ᱦᱮᱡ ᱟᱠᱟᱱᱟ᱾ ᱵᱤᱴᱤ ᱦᱚᱸ ᱥᱠᱩᱞ ᱠᱷᱚᱱᱮ ᱦᱮᱡ ᱮᱱᱟ, ᱵᱤᱴᱤ ᱥᱟᱞᱟᱜ ᱢᱤᱫ ᱫᱷᱟᱣ ᱵᱚᱱ ᱠᱟᱛᱷᱟ ᱞᱮᱱ ᱜᱮ᱾ ᱱᱚᱜᱼᱚ ᱱᱚᱛᱮ ᱨᱮ ᱰᱷᱤᱞᱟᱹᱝᱚᱜ ᱠᱟᱱᱟ ᱩᱱᱤ ᱛᱟᱨᱟ, ᱩᱱᱤ ᱚᱱᱛᱮ ᱨᱮ᱾ ᱱᱚᱣᱟ ᱫᱚ ᱟᱡ ᱵᱟᱠᱷᱨᱟ ᱰᱷᱤᱞᱟᱹᱝ ᱜᱮ, ᱦᱮᱸ ᱪᱮ? ᱥᱟᱱᱟᱢ ᱠᱚᱜᱮ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ? ᱟᱪᱪᱷᱟ, ᱩᱱᱠᱩ ᱱᱟᱯᱟᱭ ᱨᱮᱜᱮ ᱢᱮᱱᱟᱜ ᱵᱚᱱᱟ ᱛᱚ? ᱟᱨ ᱱᱚᱛᱮ ᱢᱟ ᱮᱱᱮ ᱢᱤᱫ ᱚᱰᱚᱠ ᱮᱱᱟ ᱪᱮᱛᱟᱱ ᱨᱮ ᱵᱞᱚᱜ ᱵᱚᱱ ᱵᱮᱱᱟᱣ ᱜᱚᱫ ᱠᱮᱜᱼᱟ, ᱤᱱᱟᱹᱜ ᱛᱮᱜᱮ ᱟᱨᱦᱚᱸ ᱱᱚᱛᱮ ᱟᱹᱰᱤ ᱥᱚᱠᱛᱚᱭ ᱫᱟᱜ ᱠᱮᱜᱼᱟ᱾ ᱫᱮᱞᱟ ᱢᱟ ᱪᱮᱛᱟᱱ ᱥᱮᱫ, ᱫᱮᱞᱟ ᱱᱟᱜ ᱪᱮᱛᱟᱱ ᱥᱮᱫ ᱠᱷᱚᱱ ᱵᱚᱱ ᱧᱮᱞ, ᱪᱮᱛᱟᱱ ᱥᱮᱫ ᱵᱚᱱ ᱧᱮᱞᱟ᱾ ᱥᱠᱩᱞ ᱥᱮᱫ ᱦᱚᱸ᱾ ᱥᱠᱩᱞ ᱥᱮᱫ ᱦᱚᱸᱭ ᱫᱟᱜ ᱠᱮᱜᱼᱟ? ᱦᱳᱭ᱾ ᱥᱠᱩᱞ ᱥᱮᱫ ᱦᱚᱸᱭ ᱫᱟᱜ ᱠᱮᱜᱼᱟ᱾ ᱱᱚᱜᱼᱚ ᱱᱚᱝᱠᱟ ᱡᱳᱨᱥᱳᱨᱮ ᱫᱟᱜᱮᱜᱼᱟ᱾ ᱟᱹᱰᱤ ᱠᱚᱲᱟ, ᱦᱤᱡᱩᱜ ᱢᱮ, ᱦᱤᱡᱩᱜ ᱢᱮ, ᱦᱤᱡᱩᱜ ᱢᱮ ᱞᱚᱜᱚᱱ᱾ ᱱᱚᱜᱼᱚ ᱱᱚᱝᱠᱟᱭ ᱫᱟᱜᱮᱜᱼᱟ, ᱱᱚᱜᱼᱚ ᱱᱚᱝᱠᱟ ᱟᱹᱰᱤ ᱥᱚᱠᱛᱚ᱾ ᱟᱨ ᱱᱤᱛᱚᱜ ᱫᱟᱜ ᱫᱟᱜ ᱜᱮᱞᱤᱧ ᱠᱮᱢᱨᱟᱜᱼᱟ ᱯᱩᱨᱟᱹ᱾ ᱦᱮᱵᱮ ᱟᱠᱟᱫ᱾ ᱱᱚᱛᱮ ᱮᱱᱟᱝ ᱤᱧ ᱢᱮᱱᱮᱫ ᱜᱮᱭᱟ, ᱩᱱᱟᱹᱣ ᱠᱟᱜ, ᱩᱱᱟᱹᱣ ᱠᱟᱜ, ᱫᱟᱜ ᱱᱟᱜ᱾ ᱛᱮᱦᱮᱧ ᱫᱚ ᱱᱟᱦᱟᱜ ᱜᱚᱴᱟ ᱫᱤᱱ ᱞᱮᱠᱟ ᱫᱷᱟᱨᱟ ᱜᱮ ᱫᱟᱜᱟᱭ᱾ ᱟᱨ ᱫᱮᱞᱟ ᱵᱚᱞᱚ ᱞᱮᱱ ᱜᱮᱵᱚ, ᱡᱟᱹᱥᱛᱤ ᱵᱟᱵᱚ ᱞᱚᱦᱚᱫᱚᱜᱼᱟ, ᱵᱟᱠᱷᱟᱱ ᱟᱨᱦᱚᱸ ᱨᱩᱣᱟᱹ ᱮᱢᱟᱱᱚᱜ ᱵᱚᱱ᱾ ᱫᱟᱠᱟᱢ ᱡᱚᱢ ᱛᱚᱨᱟ ᱟᱠᱟᱫ ᱪᱮ ᱵᱟᱝ ᱥᱠᱩᱞ ᱨᱮ? ᱡᱚᱢ ᱟᱠᱟᱫ᱾ ᱡᱚᱢ ᱟᱠᱟᱫ? ᱦᱳᱭ᱾ ᱪᱮᱫ ᱯᱮ ᱩᱛᱩ ᱞᱟᱜᱼᱟ? ᱦᱟᱯᱮ᱾ ᱦᱟᱯᱮ? ᱪᱮᱫ ᱯᱮ ᱩᱛᱩ ᱟᱠᱟᱫ? ᱢᱟ ᱞᱟᱹᱭ ᱢᱮ᱾ ᱚᱱᱟ ᱟᱨᱦᱚᱸ ᱫᱟᱹᱞ ᱩᱛᱩ? ᱫᱟᱠᱟ, ᱟᱨᱦᱚᱸ ᱫᱟᱹᱞ ᱩᱛᱩ ᱠᱚ? ᱟᱨᱦᱚᱸ ᱵᱚᱲᱤ᱾ ᱵᱚᱲᱤ ᱠᱚ ᱩᱛᱩ ᱟᱠᱟᱫᱼᱟ᱾ ᱚᱱᱰᱟ, ᱵᱚᱲᱤ, ᱫᱟᱹᱞ, ᱫᱟᱠᱟ, ᱪᱮ? ᱚᱦᱚᱸ, ᱤᱱᱟᱹᱜ ᱜᱮ᱾ ᱤᱱᱟᱹᱜ ᱜᱮ? ᱟᱨ ᱚᱲᱟᱜ ᱨᱮ ᱫᱟᱠᱟᱢ ᱡᱚᱢᱟ ᱪᱮ ᱵᱟᱝᱟ ᱱᱤᱛᱚᱜ? ᱡᱚᱢᱟᱹᱧ᱾ ᱡᱚᱢᱟᱢ? ᱦᱳᱭ᱾ ᱟᱨ ᱵᱤᱞᱤᱢ ᱥᱟᱨᱮᱡ ᱟᱠᱟᱫ ᱞᱮᱭᱟ ᱪᱮ ᱵᱟᱝᱟ? ᱥᱟᱨᱮᱡ ᱜᱮ᱾ ᱥᱟᱨᱮᱡ ᱟᱠᱟᱫ ᱵᱚᱱᱟᱭ᱾ ᱵᱤᱞᱤ ᱟᱹᱜᱩ ᱛᱚᱨᱟ ᱟᱠᱟᱫᱼᱟᱭ ᱥᱠᱩᱞ ᱠᱷᱚᱱ, ᱦᱮᱸ ᱪᱮ? ᱦᱳᱭ᱾ ᱦᱟᱹᱴᱤᱧ ᱟᱞᱮ ᱢᱮ ᱱᱟᱦᱟᱜ ᱠᱟᱹᱡ ᱠᱟᱹᱡ, ᱦᱳᱭ᱾ ᱦᱳᱭ᱾ ᱟᱪᱪᱷᱟ, ᱴᱷᱤᱠ ᱜᱮᱭᱟ᱾ ᱟᱨ ᱫᱮᱞᱟ ᱵᱚᱱ ᱛᱚᱵᱮ, ᱫᱟᱠᱟ ᱵᱚᱱ ᱡᱚᱢ ᱞᱮᱜᱮ ᱟᱵᱚ ᱦᱚᱸ᱾ ᱚᱸᱰᱮ ᱫᱟᱜ ᱛᱚᱸᱵᱟ ᱟᱠᱟᱱᱟ, ᱚᱱᱟᱭ ᱚᱸᱰᱮ ᱪᱤᱠᱟᱹ ᱦᱚᱪᱚᱭᱟ᱾ ᱫᱮᱞᱟ, ᱫᱮᱞᱟ, ᱫᱟᱠᱟ ᱵᱚ ᱡᱚᱢ ᱞᱮᱜᱮ ᱱᱤᱛᱚᱜ᱾ ᱫᱟᱠᱟ ᱵᱚ ᱡᱚᱢ ᱞᱮᱜᱮ, ᱦᱳᱭ᱾ ᱟᱨ ᱪᱮᱫ ᱠᱚᱢ ᱧᱮᱞᱮᱫᱼᱟ? ᱥᱩᱭᱛᱟᱢ ᱵᱤᱞᱤ ᱠᱚ? ᱥᱩᱨ ᱨᱮᱜᱮ ᱥᱩᱭᱛᱟᱢ ᱢᱮᱱᱟᱜᱼᱟ᱾ ᱚᱱᱟ ᱪᱷᱟᱫᱽ ᱠᱷᱚᱱ ᱦᱚᱸ ᱥᱮᱴᱮᱨᱚᱜ ᱜᱮᱭᱟ ᱚᱱᱮ ᱛᱟᱨᱟ᱾ ᱵᱤᱞᱤ ᱟᱠᱟᱱᱟ? ᱵᱟᱭ ᱵᱤᱞᱤ ᱟᱠᱟᱱᱟ ᱪᱮ? ᱦᱮᱸ? ᱵᱤᱞᱤ ᱟᱠᱟᱱᱟ? ᱵᱮᱨᱮᱞ ᱜᱮᱭᱟ? ᱵᱮᱨᱮᱞ ᱜᱮ, ᱞᱟᱹᱭᱮᱫᱼᱟᱭ ᱵᱮᱨᱮᱞ ᱜᱮᱭᱟ᱾ ᱟᱪᱪᱷᱟ, ᱴᱷᱤᱠ ᱜᱮᱭᱟ᱾ ᱟᱞᱚᱢ ᱡᱚᱢᱟ, ᱰᱟᱴᱟ ᱦᱚᱸᱛᱟᱢ ᱵᱟᱹᱱᱩᱜ ᱟᱹᱱᱤᱡ, ᱧᱩᱨ ᱮᱢᱟᱱᱚᱜᱼᱟ ᱰᱟᱴᱟ ᱠᱚ ᱟᱨᱦᱚᱸ᱾ ᱵᱮᱨᱮᱞ ᱜᱮᱫᱚ ᱛᱤᱭᱳᱜ ᱥᱟᱱᱟᱭᱮ ᱠᱟᱱᱟ᱾ ᱦᱟᱱᱛᱮ ᱧᱩᱨᱩᱜ ᱫᱚ ᱛᱟᱢ᱾ ᱟᱞᱚᱢ ᱛᱤᱭᱳᱜᱟ, ᱟᱞᱚᱢ ᱛᱤᱭᱳᱜᱟ᱾ ᱟᱨ ᱫᱮᱞᱟ ᱵᱚᱱ ᱛᱚᱵᱮ ᱱᱤᱛᱚᱜ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱵᱟᱫ ᱵᱟᱹᱠᱤ ᱫᱚ ᱱᱟᱦᱟᱜ ᱟᱨᱦᱚᱸ ᱵᱚᱱ ᱧᱮᱞᱟ᱾ ᱫᱮᱞᱟ᱾ ᱱᱩᱭ ᱱᱚᱛᱮ ᱨᱮ ᱮᱱᱮᱡ ᱡᱚᱝ ᱠᱟᱱᱟᱭ᱾ ᱫᱮᱞᱟ ᱢᱟ, ᱫᱮᱞᱟ, ᱫᱮᱞᱟ᱾ ᱫᱟᱠᱟ ᱵᱚᱱ ᱡᱚᱢ ᱞᱮᱜᱮ᱾ ᱦᱟᱯᱮ ᱫᱚ ᱵᱟᱝ, ᱫᱮᱞᱟ, ᱫᱟᱠᱟ ᱵᱚᱱ ᱡᱚᱢ ᱞᱮᱜᱮ ᱛᱚᱵᱮ᱾ ᱵᱟᱥᱠᱮ ᱫᱟᱠᱟ ᱟᱨ ᱚᱱᱰᱟ, ᱟᱫᱚ ᱵᱤᱴᱤ ᱥᱟᱨᱮᱡ ᱞᱮᱫ ᱛᱟᱦᱮᱸᱫ᱾ ᱫᱟᱹᱞ ᱩᱛᱩ, ᱟᱨ ᱱᱚᱛᱮ ᱨᱮ ᱢᱮᱱᱟᱜᱼᱟ ᱟᱹᱞᱩ ᱞᱟᱹᱣᱠᱟᱹ ᱢᱮᱱᱟᱜᱼᱟ᱾ ᱟᱹᱞᱩ ᱞᱟᱹᱣᱠᱟᱹ ᱢᱮᱱᱟᱜᱼᱟ᱾ ᱟᱪᱪᱷᱟ᱾ ᱟᱪᱪᱷᱟ᱾ ᱵᱟᱹᱦᱩ ᱫᱚᱭ ᱡᱚᱢ ᱜᱚᱫ ᱠᱟᱜᱼᱟ, ᱚᱱᱟ ᱠᱷᱟᱹᱛᱤᱨ ᱛᱮ ᱱᱟᱦᱟᱜ ᱱᱤᱛᱚᱜ ᱫᱚ ᱵᱟᱭ ᱡᱚᱢᱮᱜᱼᱟ, ᱩᱱᱤ ᱫᱚ ᱮᱱᱟᱝ ᱨᱮᱜᱮ ᱡᱚᱢ ᱟᱠᱟᱫᱼᱟᱭ᱾ ᱟᱨ ᱱᱩᱭ ᱛᱟᱵᱚᱱ ᱵᱤᱴᱤ ᱪᱮᱫ ᱠᱚᱪᱚᱭ ᱨᱚᱲᱮᱫᱼᱟ ᱱᱚᱛᱮ ᱨᱮ᱾ ᱛᱚ ᱠᱟᱛᱷᱟ ᱠᱟᱛᱷᱟ ᱛᱮᱜᱮᱧ ᱵᱤᱡᱤ ᱜᱚᱫ ᱮᱱᱟ ᱛᱟᱵᱚᱱ, ᱟᱨ ᱫᱟᱠᱟ ᱠᱚᱞᱮ ᱡᱚᱢ ᱦᱩᱭ ᱠᱮᱜᱼᱟ, ᱛᱚᱵᱮ ᱮᱱᱟᱧ ᱩᱭᱦᱟᱹᱨᱮᱜᱼᱟ ᱵᱞᱚᱜ ᱵᱮᱱᱟᱣ ᱫᱚ ᱢᱟ᱾ ᱟᱫᱚ ᱱᱚᱜᱼᱚ ᱱᱚᱝᱠᱟ ᱢᱩᱪᱟᱹᱫ ᱵᱮᱲᱟ ᱨᱮ ᱨᱮᱦᱚᱸ ᱥᱟᱢᱴᱟᱣ ᱵᱟᱲᱟᱭ᱾ ᱥᱟᱢᱴᱟᱣ ᱵᱟᱲᱟᱭᱮᱫᱼᱟ ᱵᱟᱹᱦᱩ᱾ ᱛᱮᱦᱮᱧ ᱫᱚ ᱯᱩᱨᱟᱹᱭ ᱯᱷᱨᱮᱥ ᱜᱮᱭᱟ ᱱᱟᱦᱟᱜ᱾ ᱠᱷᱟᱹᱞᱤ ᱵᱷᱤᱴᱟᱢᱤᱱ ᱡᱚᱢ ᱠᱚᱜᱮ ᱱᱟᱦᱟᱜ ᱵᱟᱹᱠᱤ ᱟᱠᱟᱱᱟ, ᱵᱷᱤᱴᱟᱢᱤᱱ ᱠᱚᱞᱤᱧ ᱟᱹᱜᱩ ᱟᱠᱟᱫᱼᱟ᱾ ᱟᱨ ᱦᱳᱭ, ᱨᱟᱱ ᱠᱚ ᱠᱤᱪᱷᱤ ᱠᱚᱢ ᱥᱚᱢ ᱟᱹᱜᱩ ᱧᱚᱜ ᱦᱩᱭ ᱟᱠᱟᱱᱟ᱾ ᱩᱱᱟᱹᱜ ᱢᱟ ᱱᱟᱦᱟᱜ ᱟᱹᱣᱨᱤ ᱵᱮᱥ ᱩᱛᱟᱹᱨᱚᱜᱼᱟᱭ᱾ ᱚᱱᱟ ᱤᱫᱤ ᱠᱟᱛᱮ ᱠᱤᱪᱷᱤ ᱠᱚᱢ ᱥᱚᱢ ᱨᱟᱱ ᱵᱚᱱ ᱟᱹᱜᱩ ᱟᱠᱟᱫᱼᱟ᱾ ᱟᱨ ᱛᱮᱦᱮᱧᱟᱜ ᱩᱛᱩ ᱫᱚ ᱛᱟᱦᱮᱸ ᱞᱮᱱᱟ ᱵᱷᱩᱸᱰᱤ, ᱞᱟᱹᱣ, ᱟᱹᱞᱩ᱾ ᱤᱱᱟᱹ ᱛᱟᱦᱮᱸ ᱞᱮᱱᱟ᱾ ᱟᱫᱚ ᱡᱚᱢ ᱯᱟᱨᱚᱢ ᱜᱚᱫ ᱠᱮᱜᱼᱟ ᱞᱮ, ᱵᱟᱞᱮ ᱴᱷᱤᱠᱟᱹ ᱞᱮᱜᱼᱟ᱾ ᱠᱟᱛᱷᱟ ᱠᱟᱛᱷᱟ ᱛᱮᱞᱮ ᱡᱚᱢᱮᱜᱼᱟ, ᱵᱷᱟᱥᱟᱲ ᱠᱟᱜᱼᱟ ᱞᱮ᱾ ᱢᱟ ᱱᱚᱛᱮ ᱫᱚᱞᱮ ᱦᱤᱲᱤᱧ ᱠᱮᱫᱟ ᱵᱮᱱᱟᱣ ᱠᱚᱦᱚᱸ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱜᱩᱰ ᱱᱟᱭᱤᱴ, ᱵᱟᱭ ᱵᱟᱭ᱾